ᱦᱤᱡᱩᱜ ᱯᱮ, ᱦᱤᱡᱩᱜ ᱯᱮ, ᱡᱟᱦᱟᱸᱭ ᱤᱧᱟᱹᱜ ᱨᱚᱲ ᱯᱮ ᱟᱸᱡᱚᱢᱮᱫ ᱠᱷᱟᱡ ᱦᱤᱡᱩᱜ ᱯᱮ᱾ ᱟᱨ ᱡᱟᱦᱟᱸᱭ ᱠᱚ ᱤᱧᱟᱹᱜ ᱨᱚᱲ ᱵᱟᱯᱮ ᱟᱸᱡᱚᱢᱮᱫ ᱠᱷᱟᱡ ᱟᱞᱚᱯᱮ ᱦᱤᱡᱩᱜᱼᱟ, ᱟᱞᱚᱯᱮ ᱦᱤᱡᱩᱜᱼᱟ᱾ ᱦᱤᱡᱩᱜ ᱯᱮ, ᱦᱤᱡᱩᱜ ᱯᱮ, ᱡᱟᱦᱟᱸᱭ ᱞᱩᱛᱩᱨ ᱯᱮ ᱟᱸᱡᱚᱢᱮᱫ ᱠᱷᱟᱡ ᱦᱤᱡᱩᱜ ᱯᱮ᱾ ᱚᱠᱚᱭᱴᱟᱜ ᱠᱩᱲᱤ ᱦᱚᱦᱚᱭ ᱫᱟᱭ ᱭᱟ? ᱦᱤᱡᱩᱜ ᱯᱮ, ᱦᱤᱡᱩᱜ ᱯᱮ, ᱢᱤᱫ ᱵᱟᱨ ᱦᱚᱲᱤᱧ ᱧᱮᱞ ᱧᱟᱢ ᱠᱮᱫ ᱯᱮᱭᱟ, ᱦᱤᱡᱩᱜ ᱯᱮ᱾ ᱪᱮᱫ ᱮᱢ ᱦᱚᱦᱚᱭ ᱫᱟ ᱠᱩᱲᱤ? ᱱᱚᱣᱟ ᱠᱚ ᱯᱤᱴᱷᱟᱹ ᱦᱟᱛᱟᱣ ᱢᱮ᱾ ᱱᱚᱣᱟ ᱠᱚ ᱦᱟᱛᱟᱣ ᱞᱟᱹᱜᱤᱫ ᱩᱱᱟᱹᱜ ᱥᱤᱵᱤᱞ ᱥᱤᱵᱤᱞᱮᱢ ᱦᱚᱦᱚᱭᱮᱫ ᱠᱟᱱ? ᱦᱮᱸ, ᱫᱮᱱ ᱜᱩᱴᱠᱟᱹ, ᱵᱤᱲᱤ, ᱥᱤᱜᱟᱨᱮᱴ ᱪᱩᱴᱤ ᱠᱚ ᱤᱢᱟᱹᱧ ᱢᱮ᱾ ᱦᱮᱸ ᱱᱮ᱾ ᱦᱟᱯᱮ, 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 ᱫᱩᱲᱩᱵ ᱞᱮᱱ ᱢᱮ᱾ ᱤᱧ ᱵᱟᱵᱟᱢ ᱵᱟᱲᱟᱭ ᱜᱮᱭᱟ? ᱯᱷᱤᱨᱤ ᱛᱮ ᱠᱩᱧ ᱞᱟᱹᱜᱤᱫ ᱪᱮᱫ ᱞᱮᱠᱟ ᱟᱡ ᱵᱟᱵᱟᱧ ᱵᱟᱲᱟᱭ ᱜᱮᱭᱟ? ᱵᱟᱹᱧ ᱵᱟᱲᱟᱭᱮᱭᱟ ᱟᱢ ᱵᱟᱵᱟ᱾ ᱟᱪᱪᱷᱟ, ᱤᱧ ᱵᱟᱵᱟ ᱫᱚ ᱵᱟᱢ ᱵᱟᱲᱟᱭᱮᱭᱟ? ᱟᱨ ᱤᱧ ᱜᱚᱜᱚ? ᱟᱢ ᱜᱚᱜᱚ ᱦᱚᱸ ᱵᱟᱹᱧ ᱵᱟᱲᱟᱭᱮᱭᱟ, ᱠᱷᱟᱹᱞᱤ ᱟᱢ ᱰᱚᱲ ᱵᱟᱹᱧ ᱵᱟᱲᱟᱭᱮᱭᱟ᱾ ᱤᱧ ᱰᱚᱲ ᱵᱟᱢ ᱵᱟᱲᱟᱭ ᱠᱷᱟᱡ ᱠᱳᱱᱳ ᱫᱤᱠᱠᱟᱛ ᱵᱟᱝ, ᱤᱧ ᱰᱚᱲ ᱵᱟ ᱢᱟᱭ ᱵᱚᱸᱜᱟ ᱛᱟᱞᱟᱭᱮᱱ, ᱚᱱᱟᱛᱮ ᱵᱟᱭ ᱞᱟᱹᱭ ᱠᱤᱧᱟ ᱤᱧ ᱜᱚᱜᱚ ᱛᱟᱹᱠᱤᱱ ᱴᱷᱮᱡ᱾ ᱫᱮᱱ ᱤᱢᱟᱹᱧ ᱢᱮ ᱵᱤᱲᱤ, ᱪᱩᱴᱤ, ᱥᱤᱜᱟᱨᱮᱴ, ᱜᱩᱴᱠᱟᱹ᱾ ᱮ ᱠᱚᱲᱟ, ᱠᱟᱪᱟ ᱫᱚ ᱚᱠᱚᱭ ᱤᱢᱟᱹᱧᱟ? ᱟᱢ ᱰᱚᱲᱵᱟ? ᱤᱧ ᱰᱚᱲᱵᱟ ᱢᱟᱭ ᱵᱚᱸᱜᱟ ᱛᱟᱞᱟᱭᱮᱱ᱾ ᱟᱢ ᱜᱮ ᱤᱢᱟᱹᱧ ᱢᱮ ᱟᱨ ᱠᱷᱟᱡ᱾ ᱦᱮᱸ, ᱤᱧ ᱮᱢ ᱱᱟᱯᱚᱲᱟᱢ ᱠᱟᱱᱟ᱾ ᱟᱢ ᱜᱚᱜᱚ ᱛᱟᱹᱠᱤᱱ ᱫᱚ ᱱᱚᱣᱟ ᱞᱟᱹᱜᱤᱫ ᱠᱟᱪᱟ ᱫᱚᱠᱤᱱ ᱮᱢᱟᱢᱟ? ᱞᱩᱠᱲᱤ ᱨᱤᱧ ᱫᱚᱦᱚ ᱠᱟᱫᱟ, ᱚᱱᱟ ᱠᱷᱟᱹᱛᱤᱨ ᱛᱮ ᱚᱱᱠᱟ ᱫᱚᱭ ᱢᱤᱛᱟᱹᱧ ᱠᱟᱱᱟ ᱵᱟᱝ? ᱪᱮᱫ ᱮᱢ ᱢᱮᱱᱫᱟ ᱟᱢ ᱫᱚ? ᱫᱩᱠᱲᱤ ᱨᱮ ᱫᱚᱦᱚ ᱠᱟᱜ ᱞᱟᱹᱜᱤᱫ ᱤᱧ ᱦᱟᱛᱟᱣ ᱠᱟᱫᱟ᱾ ᱪᱟᱵᱟᱭᱮᱱᱟ ᱭᱟ᱾